ᱦᱮᱞᱳ ᱫᱳᱥᱛᱳ, ᱡᱚᱛᱚ ᱠᱚ ᱥᱟᱹᱜᱩᱱ ᱡᱚᱦᱟᱨ᱾ ᱤᱧᱟᱹᱜ ᱤᱭᱩᱴᱩᱵᱽ ᱪᱮᱱᱮᱞ ᱛᱤᱧ ᱦᱮᱡ ᱠᱟᱱ ᱛᱟᱵᱚᱱᱟ ᱚᱱᱟ ᱠᱟᱛᱷᱟ ᱱᱤᱭᱟᱹ ᱠᱟᱛᱮ, ᱡᱟᱦᱟᱸ ᱫᱚ ᱟᱢ ᱦᱚᱸ ᱤᱭᱩᱴᱩᱵᱟᱨ ᱠᱟᱱ ᱠᱷᱟᱱ ᱟᱢᱟᱜ ᱫᱷᱮᱭᱟᱱ ᱛᱮ ᱟᱸᱡᱚᱢ ᱛᱟᱞᱟᱝ ᱢᱮ᱾ ᱦᱮᱸ ᱜᱟᱛᱮ, ᱱᱤᱛᱚᱜ ᱥᱟᱱᱟᱢ ᱦᱚᱲᱟᱜ ᱫᱷᱟᱲᱟ ᱫᱷᱟᱲ ᱫᱷᱟᱲᱟ ᱫᱷᱟᱲ ᱤᱭᱩᱴᱩᱵᱽ ᱪᱮᱱᱮᱞ ᱰᱤᱞᱤᱴᱚᱜ ᱠᱟᱱᱟ᱾ ᱚᱱᱠᱟ ᱴᱮᱠ ᱪᱮᱱᱮᱞ ᱫᱚ ᱵᱟᱝ ᱠᱟᱱ ᱛᱤᱧᱟᱹ, ᱢᱮᱱᱠᱷᱟᱱ ᱮᱱᱦᱚᱸᱧ ᱢᱮᱱᱫᱟ, ᱮᱱᱛᱮ ᱱᱤᱛᱚᱜ ᱵᱚᱱ ᱵᱟᱲᱟᱭ ᱫᱟᱲᱮᱭᱟᱜᱼᱟ ᱮᱥ ᱴᱤ ᱦᱮᱨᱮᱞᱟᱜ ᱪᱮᱱᱮᱞ ᱦᱚᱸ ᱰᱤᱞᱤᱴ ᱠᱚᱨᱟᱣ ᱠᱟᱱ ᱛᱟᱭᱟ᱾ ᱦᱮᱸ ᱜᱟᱛᱮ ᱠᱚ, ᱪᱤᱠᱟᱹᱛᱮ ᱰᱤᱞᱤᱴ ᱮᱱ ᱛᱟᱭᱟ? ᱟᱹᱰᱤ ᱫᱟᱭᱟ ᱜᱮ ᱨᱟᱜ ᱵᱟᱲᱟᱭᱮᱫ ᱠᱟᱱ ᱛᱟᱭᱟ᱾ ᱧᱮᱞ ᱫᱟᱲᱮᱭᱟᱜ ᱵᱚᱱ ᱪᱮᱱᱮᱞ ᱢᱟᱠᱚ ᱰᱤᱞᱤᱴ ᱠᱟᱫᱟ ᱛᱚ ᱫᱟᱭᱟ ᱜᱮ᱾ ᱛᱚ ᱚᱱᱟᱜᱮ ᱱᱟᱜ ᱟᱹᱰᱤ ᱫᱩᱠ ᱨᱮᱱᱟᱜ ᱠᱟᱛᱷᱟ ᱛᱟᱵᱚᱱ ᱠᱤ ᱟᱵᱚᱣᱟᱜ ᱪᱮᱱᱮᱞ ᱠᱚ ᱰᱤᱞᱤᱴ ᱠᱮᱫᱟ᱾ ᱟᱨ ᱟᱵᱚ ᱫᱚ ᱥᱟᱹᱨᱤ ᱫᱚ ᱫᱩᱠ ᱵᱟᱹᱱᱩᱜ ᱵᱚᱱᱟ, ᱦᱮᱸ ᱥᱮ? ᱛᱚ ᱢᱟᱨᱟᱝ ᱠᱟᱛᱷᱟ ᱫᱚ ᱚᱱᱟ ᱫᱚ ᱵᱟᱝ ᱠᱟᱱᱟ ᱡᱮ ᱪᱮᱱᱮᱞ ᱰᱤᱞᱤᱴ ᱮᱱᱟ, ᱢᱟᱨᱟᱝ ᱠᱟᱛᱷᱟ ᱫᱚ ᱱᱚᱣᱟ ᱠᱟᱱᱟ ᱠᱤ ᱪᱮᱱᱮᱞ ᱠᱚ ᱰᱤᱞᱤᱴ ᱠᱮᱫ᱾ ᱯᱷᱟᱨᱥᱴ ᱵᱚᱱ ᱧᱮᱞ ᱮᱫᱟ, ᱟᱨ ᱮᱥ ᱴᱤ ᱦᱮᱨᱮᱞ ᱫᱚ ᱱᱚᱜᱼᱚᱭ ᱫᱟᱭᱟ ᱜᱮ ᱨᱟᱜ ᱵᱟᱲᱟᱭᱮᱫᱟ, ᱟᱨ ᱱᱚᱣᱟ ᱠᱷᱟᱹᱛᱤᱨ ᱛᱮ ᱨᱟᱜ ᱮᱫᱟ, ᱪᱟᱭᱟ ᱵᱮᱠ ᱴᱩ ᱫᱮᱴ is bake ᱢᱤᱫᱴᱮᱡ ᱪᱮᱱᱮᱞ ᱛᱟᱦᱮᱸ ᱠᱟᱱ ᱛᱟᱭᱟ, ᱚᱱᱟ ᱰᱤᱞᱤᱴ ᱮᱱ ᱛᱟᱭᱟ ᱜᱟᱛᱮ ᱠᱚ᱾ ᱦᱮᱸ, ᱚᱠᱚᱭ ᱰᱤᱞᱤᱴ ᱦᱚᱪᱚ ᱠᱮᱫ ᱛᱟᱭᱟ, ᱚᱱᱟ ᱥᱟᱹᱨᱤ ᱥᱟᱹᱨᱤ ᱞᱟᱹᱭ ᱵᱚᱱᱟ ᱜᱟᱛᱮ ᱠᱚ᱾ ᱟᱭᱟᱜ ᱢᱚᱪᱟ ᱠᱷᱚᱱ ᱵᱚᱱ ᱟᱸᱡᱚᱢᱟ, ᱩᱱᱤᱭᱟᱜ ᱪᱮᱱᱮᱞ ᱫᱚ ᱰᱤᱞᱤᱴ ᱠᱟᱱ ᱛᱟᱭᱟ, ᱡᱟᱦᱟᱸ ᱫᱚ ᱰᱮᱴ is bake ᱛᱟᱦᱮᱸ ᱠᱟᱱ ᱛᱟᱭᱟ, ᱚᱱᱟ ᱪᱮᱱᱮᱞ ᱫᱚ ᱰᱤᱞᱤᱴ ᱠᱟᱱ ᱛᱟᱭᱟ ᱜᱟᱛᱮ᱾ ᱰᱤᱞᱤᱴ ᱠᱟᱱ ᱛᱟᱭᱟ ᱜᱟᱛᱮ ᱠᱚ, ᱰᱤᱞᱤᱴ ᱠᱮᱫ ᱛᱟᱭᱟ ᱠᱚ ᱜᱟᱛᱮ ᱠᱚ᱾ ᱟᱨ ᱱᱚᱣᱟ ᱪᱮᱱᱮᱞ ᱠᱚ ᱰᱤᱞᱤᱴ ᱠᱮᱫ ᱛᱟᱭ ᱠᱷᱟᱹᱛᱤᱨ ᱛᱮ ᱟᱹᱰᱤ ᱫᱟᱭᱟ ᱜᱮ ᱢᱮᱱᱟᱭᱟ, ᱟᱨ ᱫᱟᱭᱟ ᱜᱮ ᱨᱚᱲ ᱞᱟᱸᱫᱟᱭᱮᱫ ᱠᱟᱱᱟ, ᱟᱨ ᱫᱟᱭᱟ ᱜᱮ ᱨᱚᱲᱮᱫ ᱠᱟᱱᱟ, ᱟᱨ ᱚᱱᱟ ᱫᱚᱵᱚᱱ ᱵᱩᱡᱽ ᱫᱟᱲᱮᱭᱟᱜ ᱠᱟᱱᱟ ᱛᱤᱱᱟᱹᱜ ᱢᱩᱥᱠᱤᱞ ᱨᱮ ᱢᱮᱱᱟᱭᱟ ᱜᱟᱛᱮ ᱠᱚ᱾ ᱥᱟᱱᱟᱢ ᱦᱚᱲ ᱵᱚᱱ ᱵᱟᱲᱟᱭ ᱜᱮᱭᱟ, ᱪᱟᱦᱮ ᱢᱤᱫ ᱥᱟᱞ 2 ᱥᱟᱞ ᱠᱚ ᱢᱮᱦᱱᱚᱛᱟ ᱟᱨ ᱩᱱᱤ ᱥᱟᱶᱛᱮ ᱱᱚᱝᱠᱟ ᱦᱩᱭᱩᱜᱼᱟ, ᱛᱚ ᱫᱩᱠ ᱫᱚ ᱟᱹᱭᱠᱟᱹᱜ ᱜᱮᱭᱟ ᱜᱟᱛᱮ ᱠᱚ᱾ ᱦᱮᱸ ᱜᱟᱛᱮ ᱠᱚ, ᱟᱨ ᱱᱩᱭ ᱫᱚ ᱚᱠᱚᱭ ᱰᱤᱞᱤᱴ ᱠᱮᱫ ᱛᱟᱭᱟ, ᱚᱱᱟ ᱫᱚ ᱯᱩᱨᱟᱹᱯᱩᱨᱤ ᱵᱚᱱ ᱵᱟᱲᱟᱭᱟ ᱜᱟᱛᱮ ᱠᱚ᱾ ᱟᱨ ᱫᱮᱞᱟ ᱛᱚᱵᱮ ᱚᱱᱟᱢ ᱵᱟᱲᱟᱭ ᱠᱟᱜ ᱜᱮ᱾ ᱦᱮᱸ ᱜᱟᱛᱮ ᱠᱚ, ᱱᱚᱣᱟ ᱛᱚ ᱪᱮᱱᱮᱞ ᱫᱚ ᱥᱟᱹᱨᱤᱭᱟᱜ ᱵᱟᱭ ᱥᱚᱫᱚᱨ ᱫᱟᱲᱮᱭᱟᱜᱼᱟ ᱥᱮ, ᱡᱮ ᱥᱟᱹᱨᱤᱭᱟᱜ ᱩᱱᱤ ᱨᱚᱲ ᱞᱮᱠᱷᱟᱱ ᱢᱟᱱᱮ ᱩᱱᱤ ᱟᱜᱷᱟᱛᱮ ᱵᱩᱡᱷᱟᱹᱣᱟ, ᱛᱟᱦᱚᱞᱮ ᱠᱷᱟᱱ ᱫᱚ ᱩᱱᱤ ᱟᱢ ᱮᱢᱚᱱᱮ ᱟᱜᱷᱟᱛ ᱢᱮᱭᱟ, ᱵᱟᱠᱚ ᱞᱟᱹᱭᱟ ᱡᱮ ᱦᱟᱛᱮ ᱱᱟᱭ ᱵᱷᱟᱛᱮ ᱢᱟᱨᱵᱚ ᱛᱳᱠᱮ᱾ ᱛᱚ ᱚᱱᱟ ᱦᱩᱭᱩᱜ ᱠᱟᱱᱟ ᱵᱤᱥᱚᱭ᱾ ᱟᱨ ᱭᱟ, ᱟᱢ ᱢᱟ ᱩᱰᱤ ᱦᱚᱲ ᱠᱟᱱᱟ, ᱟᱢ ᱵᱷᱟᱲᱟ ᱫᱚᱢ ᱵᱩᱡᱷᱟᱹᱣᱟ ᱥᱮ ᱵᱟᱝ? ᱢᱩ ᱟᱣ ᱠᱚᱬᱚ᱾ ᱡᱟᱭᱦᱳᱠ, ᱞᱚᱵᱚᱫᱟ, ᱟᱫᱚ ᱤᱧ ᱪᱮᱫ ᱤᱧ ᱞᱟᱹᱭᱟ, ᱯᱩᱨᱟᱹ ᱠᱨᱮᱰᱤᱴ ᱟᱢ ᱪᱮᱛᱟᱱ ᱨᱮ ᱛᱟᱦᱮᱱ ᱠᱟᱱᱟ, ᱦᱮᱸ ᱥᱮ? ᱭᱟ, ᱭᱟ, ᱭᱟ᱾ ᱛᱚ ᱟᱭᱢᱟ ᱟᱭᱢᱟ ᱥᱟᱨᱦᱟᱣ ᱤᱧᱟᱹᱜ ᱪᱮᱱᱮᱞ ᱰᱤᱞᱤᱴ ᱞᱟᱹᱜᱤᱫ, ᱚᱱᱟ ᱦᱚᱸ ᱯᱟᱨᱢᱟᱱᱮᱱᱴᱞᱤ, ᱴᱟᱨᱢᱟᱱᱮᱱᱴ ᱞᱟᱹᱜᱤᱫ᱾ ᱛᱚ ᱢᱟᱱᱮ ᱞᱟᱵᱷ ᱭᱩ ᱫᱤᱞ ᱥᱮ, ᱟᱫᱚ ᱪᱮᱫ ᱤᱧ ᱞᱟᱹᱭᱟ ᱵᱷᱟᱭ, ᱢᱟᱱᱮ ᱱᱩᱱᱟᱹᱝ ᱥᱟᱯᱳᱨᱴ, ᱱᱩᱱᱟᱹᱝ ᱫᱩᱞᱟᱹᱲ, ᱟᱫᱚ ᱪᱮᱫ ᱤᱧ ᱞᱟᱹᱭᱟ᱾ ᱡᱟᱭᱦᱳᱠ, ᱟᱫᱚ ᱚᱰᱤᱭᱮᱱᱥ ᱠᱚ ᱟᱫᱚ ᱪᱮᱫ ᱤᱧ ᱞᱟᱹᱭ ᱟᱯᱮᱭᱟ, ᱞᱚᱵᱚᱫᱟ ᱥᱟᱯᱳᱨᱴ ᱯᱮ᱾ ᱡᱟᱦᱟᱸ ᱫᱚ ᱟᱵᱚᱨᱮᱱ ᱵᱞᱚᱜᱟᱨ ᱛᱟᱦᱮᱸ ᱠᱟᱱᱟ, ᱟᱹᱰᱤ ᱯᱷᱮᱢᱟᱥ ᱵᱞᱚᱜᱟᱨ, ᱡᱟᱦᱟᱸ ᱫᱚ ᱞᱚᱵᱚ ᱦᱟᱸᱥᱫᱟ ᱢᱮᱱ ᱛᱮᱵᱚᱱ ᱵᱟᱲᱟᱭ ᱠᱟᱫᱮ᱾ ᱦᱮᱸ ᱜᱟᱛᱮ ᱠᱚ, ᱩᱱᱤ ᱜᱮ ᱱᱩᱭᱟᱜ ᱪᱮᱱᱮᱞ ᱫᱚ ᱰᱤᱞᱤᱴ ᱦᱚᱪᱚ ᱠᱟᱫ ᱛᱟᱭᱟ ᱜᱟᱛᱮ ᱠᱚ᱾ ᱟᱨ ᱱᱚᱣᱟ ᱤᱭᱟᱹᱛᱮ ᱰᱤᱞᱤᱴ ᱦᱚᱪᱚ ᱠᱮᱫ ᱛᱟᱭᱟ ᱜᱟᱛᱮ ᱠᱚ, ᱟᱨ ᱥᱟᱱᱟᱢ ᱵᱚᱱ ᱵᱟᱲᱟᱭ ᱜᱮᱭᱟ ᱱᱩᱭᱟᱜ ᱡᱟᱦᱟᱸ ᱛᱷᱚᱲᱟ ᱫᱤᱱ ᱛᱟᱦᱮᱸ ᱠᱟᱱᱟ, ᱯᱩᱨᱟᱹ ᱩᱱᱤ ᱵᱟᱨᱮᱛᱮ ᱵᱷᱤᱰᱤᱭᱳ ᱵᱮᱱᱟᱜ ᱠᱟᱱ ᱛᱟᱦᱮᱸ ᱠᱟᱱᱟ, ᱯᱩᱨᱟᱹ ᱤᱭᱩᱴᱩᱵᱽ ᱨᱮ ᱩᱱᱤ ᱪᱷᱟᱣ ᱠᱟᱱ ᱛᱟᱦᱮᱱᱟ, ᱟᱨ ᱮᱱᱛᱮ ᱯᱷᱮᱢᱟᱥ ᱦᱚᱲᱮ ᱛᱟᱦᱮᱸ ᱠᱟᱱᱟ, ᱚᱱᱟ ᱛᱮᱜᱮ ᱥᱟᱱᱟᱢ ᱦᱚᱲ ᱠᱚ ᱵᱮᱱᱟᱣ ᱠᱟᱱ ᱛᱟᱦᱮᱱᱟ ᱵᱷᱤᱰᱤᱭᱳ, ᱤᱧ ᱦᱚᱸᱧ ᱵᱮᱱᱟᱣ ᱞᱮᱫ ᱜᱮᱭᱟ᱾ ᱟᱨ ᱚᱱᱟ ᱟᱹᱲᱤᱥ ᱛᱮ ᱥᱟᱱᱟᱢ ᱦᱚᱲ ᱵᱮᱱᱟᱣ ᱠᱟᱱ ᱛᱟᱦᱮᱱᱟ, ᱵᱮᱱᱟᱣ ᱛᱟᱦᱮᱱᱟ ᱵᱚᱱ, ᱟᱨ ᱟᱹᱰᱤ ᱡᱟᱹᱥᱛᱤ ᱵᱷᱟᱭᱨᱟᱞ ᱠᱟᱱ ᱛᱟᱦᱮᱸ ᱠᱟᱱᱟ᱾ ᱟᱨ ᱡᱟᱦᱟᱸ ᱫᱚ ᱥᱳᱞᱳᱢᱮ ᱟᱡ ᱨᱮᱱ ᱫᱩᱞᱟᱹᱲᱤᱭᱟᱹ ᱛᱟᱦᱮᱸ ᱠᱟᱱ ᱛᱟᱭ, ᱩᱱᱤ ᱡᱟᱦᱟᱸ ᱫᱚ ᱟᱠᱟ ᱜᱚᱡ ᱮᱱ ᱠᱷᱟᱹᱛᱤᱨ ᱛᱮ ᱩᱱᱤ ᱵᱷᱤᱰᱤᱭᱳ ᱵᱮᱱᱟᱜ ᱠᱟᱱ ᱛᱟᱦᱮᱸ ᱠᱟᱱᱟ᱾ ᱟᱨ ᱯᱩᱨᱟᱹ ᱟᱠᱚ ᱜᱷᱟᱨᱚᱸᱡᱽ ᱨᱮᱱ ᱟᱨ ᱟᱭᱢᱟ ᱞᱮᱠᱟᱱ ᱮᱲᱮ ᱠᱟᱛᱷᱟ ᱨᱚᱲ ᱠᱷᱟᱹᱛᱤᱨ ᱛᱮ ᱩᱱᱠᱩ ᱟᱭᱢᱟ ᱦᱚᱲ ᱠᱚ ᱥᱟᱵ ᱩᱨᱤᱡ ᱠᱟᱛᱮ ᱟᱨ ᱩᱱᱤ ᱠᱚ ᱫᱚᱥ ᱞᱮᱫᱮ ᱜᱟᱛᱮ ᱠᱚ᱾ ᱦᱮᱸ ᱜᱟᱛᱮ, ᱤᱧ ᱦᱚᱸ ᱢᱤᱫ ᱵᱟᱨ ᱵᱷᱤᱰᱤᱭᱳᱧ ᱵᱮᱱᱟᱣ ᱞᱮᱫᱟ ᱟᱨ ᱩᱱᱤ ᱟᱹᱰᱤ ᱥᱟᱨᱦᱟᱣ ᱤᱧ ᱮᱢᱟᱭ ᱠᱟᱱᱟ᱾ ᱩᱱᱤ ᱤᱧᱟᱹᱜ ᱵᱷᱤᱰᱤᱭᱳ ᱵᱮᱱᱟᱣ ᱠᱷᱟᱹᱛᱤᱨ ᱛᱮ ᱤᱧᱟᱹᱜ ᱪᱮᱱᱮᱞ ᱛᱷᱚᱲᱟ ᱦᱟᱨᱟ ᱵᱩᱨᱩ ᱧᱚᱜ ᱠᱟᱱᱟ᱾ ᱟᱨ ᱪᱮᱫ ᱞᱮᱠᱟᱧ ᱨᱚᱲ ᱮᱫᱟ ᱚᱱᱟ ᱵᱟᱹᱧ ᱵᱟᱲᱟᱭᱟ, ᱟᱨ ᱵᱮᱠ ᱪᱟᱱᱥ ᱵᱟᱝ ᱪᱟᱞᱟᱜ ᱡᱟᱹᱨᱩᱲ᱾ ᱡᱩᱫᱤ ᱟᱹᱲᱤᱥᱟᱜ ᱠᱷᱟᱡ ᱫᱚ ᱞᱚᱵᱚ ᱫᱟ ᱟᱡ ᱵᱟᱲᱟᱭ ᱯᱷᱟᱭᱥᱟᱞᱟᱭᱟ᱾ ᱟᱨ ᱱᱤᱛᱚᱜ ᱜᱟᱛᱮ ᱚᱱᱟ ᱵᱟᱠᱷᱨᱟ ᱛᱮᱜᱮ ᱤᱧ ᱦᱮᱡ ᱠᱟᱱ ᱛᱟᱵᱚᱱᱟ, ᱡᱟᱦᱟᱸ ᱞᱚᱵᱚ ᱦᱟᱸᱥᱫᱟ ᱫᱟ ᱜᱮ ᱮᱥ ᱴᱤ ᱦᱮᱨᱮᱞᱟᱜ ᱪᱮᱱᱮᱞ ᱫᱚᱭ ᱰᱤᱞᱤᱴ ᱠᱟᱫᱟ᱾ ᱟᱨ ᱚᱱᱟ ᱫᱚ ᱮᱥ ᱴᱤ ᱦᱮᱨᱮᱞ ᱜᱮ ᱢᱮᱱᱫᱟ᱾ ᱦᱮᱸ ᱜᱟᱛᱮ ᱠᱚ, ᱟᱨ ᱱᱩᱭ ᱢᱮᱱᱫᱟ ᱵᱚᱞᱮ ᱩᱱᱤ ᱜᱮ ᱰᱤᱞᱤᱴ ᱠᱟᱫ ᱛᱟᱭᱟ ᱤᱧᱟᱹᱜ ᱪᱮᱱᱮᱞ ᱫᱚ᱾ ᱟᱨ ᱱᱚᱣᱟ ᱤᱭᱟᱹᱛᱮ ᱰᱤᱞᱤᱴ ᱠᱟᱫ ᱛᱟᱭᱟ, ᱤᱧᱟᱹᱜ ᱢᱮᱱ ᱫᱚ ᱩᱱᱤ ᱢᱤᱫᱴᱮᱡ ᱨᱳᱥᱴᱟᱨ ᱠᱟᱱᱟᱭ᱾ ᱟᱨ ᱩᱱᱤ ᱫᱚ ᱟᱹᱰᱤ ᱵᱟᱹᱲᱤᱡ ᱵᱟᱹᱲᱤᱡ ᱨᱳᱥᱴ ᱫᱟᱲᱮᱭᱟᱠᱚᱣᱟ᱾ ᱩᱱᱤ ᱠᱟᱛᱷᱟ ᱠᱚᱵᱚᱱ ᱵᱟᱲᱟᱭ ᱠᱮᱭᱟ ᱟᱨ ᱵᱚᱱ ᱧᱮᱞ ᱠᱟᱫ ᱛᱟᱭ ᱜᱮᱭᱟ ᱵᱷᱤᱰᱤᱭᱳ ᱠᱚ, ᱟᱹᱰᱤ ᱵᱟᱹᱲᱤᱡ ᱮ ᱨᱳᱥᱴ ᱫᱟᱲᱮᱭᱟᱜᱼᱟ᱾ ᱯᱟᱥᱮᱡ ᱚᱱᱟ ᱠᱷᱟᱹᱛᱤᱨ ᱛᱮᱜᱮ ᱟᱨ ᱵᱟᱭ ᱥᱟᱦᱟᱣ ᱞᱮᱫ ᱞᱚᱵᱚ ᱫᱟ ᱫᱚ ᱟᱨ ᱰᱤᱞᱤᱴ ᱠᱮᱫ ᱛᱟᱭ᱾ ᱦᱮᱸ ᱜᱟᱛᱮ ᱠᱚ, ᱱᱚᱣᱟ ᱦᱚᱸᱵᱚᱱ ᱧᱮᱞ ᱫᱟᱲᱮᱭᱟᱜᱼᱟ ᱛᱚ, ᱤᱭᱩᱴᱩᱵᱽ ᱠᱚᱨᱮ ᱟᱭᱢᱟ ᱦᱚᱲᱟᱜ ᱪᱮᱱᱮᱞ ᱰᱤᱞᱤᱴᱚᱜ ᱠᱟᱱᱟ᱾ ᱟᱨ ᱟᱭᱢᱟ ᱦᱚᱲᱟᱜ ᱪᱮᱱᱮᱞ ᱤᱧ ᱧᱮᱞ ᱠᱮᱫᱟ ᱰᱤᱞᱤᱴ ᱠᱟᱱᱟ᱾ ᱟᱫᱚ ᱯᱟᱥᱮᱡ ᱚᱱᱟ ᱦᱚᱸ ᱦᱩᱭ ᱫᱟᱲᱮᱭᱟᱜᱼᱟ ᱠᱟᱨᱚᱱ᱾ ᱟᱨ ᱩᱱᱟᱹᱜ ᱯᱩᱨᱟᱹᱯᱩᱨᱤ ᱫᱚ ᱵᱟᱭ ᱩᱫᱩᱜ ᱠᱟᱫᱟ ᱮᱥ ᱴᱤ ᱦᱮᱨᱮᱞ ᱦᱚᱸ, ᱠᱷᱟᱹᱞᱤ ᱧᱩᱢ ᱢᱚᱪᱟᱛᱮ ᱢᱮᱱ ᱠᱟᱫᱟ ᱟᱨ ᱯᱨᱩᱯᱷ ᱫᱚ ᱵᱟᱭ ᱩᱫᱩᱜ ᱠᱟᱫᱟ ᱱᱟᱦᱟᱜ, ᱵᱚᱞᱮ ᱩᱱᱤ ᱩᱱᱤ ᱜᱮ ᱰᱤᱞᱤᱴ ᱠᱟᱫ ᱛᱟᱭᱟ ᱢᱮᱱᱛᱮ᱾ ᱟᱨ ᱡᱩᱫᱤ ᱢᱮᱱ ᱞᱮᱠᱟ ᱠᱚ ᱡᱟᱦᱟᱸ ᱢᱮᱱ ᱦᱤᱡᱩᱜ ᱠᱟᱱ, ᱵᱚᱞᱮ ᱱᱩᱭᱮ ᱰᱤᱞᱤᱴ ᱦᱚᱪᱚ ᱠᱟᱫᱟ, ᱚᱱᱟ ᱥᱚᱫᱚᱨ ᱞᱮᱠᱷᱟᱡ ᱫᱚ ᱠᱷᱟᱹᱞᱤ ᱠᱷᱟᱹᱞᱤ ᱵᱚᱱ ᱯᱟᱹᱛᱭᱟᱹᱜᱼᱟ ᱵᱚᱞᱮ ᱥᱟᱹᱨᱤᱜᱮ ᱱᱩᱭ ᱫᱚᱭ ᱰᱤᱞᱤᱴ ᱦᱚᱪᱚ ᱠᱟᱫᱮ ᱜᱟᱛᱮ ᱠᱚ᱾ ᱟᱨ ᱜᱟᱛᱮ ᱠᱚ ᱪᱮᱫ ᱡᱟᱹᱥᱛᱤᱧ ᱢᱮᱱᱟ, ᱟᱨ ᱥᱟᱱᱟᱢ ᱵᱩᱡᱽ ᱫᱟᱲᱮᱭᱟᱜ ᱠᱟᱱᱟ᱾ ᱟᱨ ᱱᱤᱛᱚᱜ ᱫᱚ ᱡᱟᱦᱟᱸ ᱠᱮᱥ ᱪᱟᱞᱟᱜ ᱠᱟᱱ ᱛᱟᱦᱮᱸ ᱠᱟᱱᱟ, ᱵᱚᱞᱮ ᱡᱟᱦᱟᱸ ᱫᱚ ᱞᱚᱵᱚ ᱦᱟᱸᱥᱫᱟ ᱫᱚᱵᱚᱱ ᱫᱳᱥᱮ ᱠᱟᱱ ᱛᱟᱦᱮᱱᱟ, ᱟᱨ ᱡᱮ ᱩᱱᱤ ᱠᱷᱟᱹᱛᱤᱨ ᱛᱮ ᱯᱷᱟᱹᱥᱤ ᱜᱚᱡ ᱮᱱᱟ, ᱟᱨ ᱟᱭᱢᱟ ᱠᱟᱛᱷᱟ ᱨᱚᱲᱚᱜ ᱠᱟᱱ ᱛᱟᱦᱮᱸ ᱠᱟᱱᱟ᱾ ᱚᱱᱟ ᱯᱩᱨᱟᱹ ᱯᱨᱩᱯᱷ ᱵᱟᱝ ᱧᱟᱢ ᱞᱮᱱ ᱠᱷᱟᱹᱛᱤᱨ ᱛᱮ, ᱠᱟᱹᱴᱤᱡ ᱠᱟᱹᱴᱤᱡ ᱯᱨᱩᱯᱷ ᱵᱟᱝ ᱧᱟᱢ ᱞᱮᱱ ᱠᱷᱟᱹᱛᱤᱨ ᱛᱮ ᱩᱱᱤᱭᱟᱜ ᱡᱟᱦᱟᱸ ᱫᱚ FIR ᱛᱟᱦᱮᱸ ᱠᱟᱱ ᱛᱟᱭᱟ ᱩᱱᱤ ᱧᱩᱛᱩᱢ ᱛᱮ, ᱚᱱᱟ ᱫᱚ ᱨᱤᱡᱮᱠᱴ ᱠᱮᱫᱟ ᱠᱚ, ᱨᱤᱡᱮᱠᱴ ᱠᱮᱫᱟ ᱠᱚ ᱜᱟᱛᱮ ᱠᱚ᱾ ᱟᱨ ᱚᱱᱟ ᱛᱮᱜᱮ ᱱᱤᱛᱚᱜ ᱫᱚ ᱟᱹᱰᱤ ᱨᱟᱹᱥᱠᱟᱹ ᱨᱮ ᱢᱮᱱᱟᱭᱟ᱾ ᱟᱨ ᱦᱮᱸ ᱞᱚᱵᱚ ᱫᱟᱧ ᱢᱮᱛᱟᱢ ᱠᱟᱱᱟ, ᱟᱢ ᱱᱤᱛᱚᱜ ᱨᱩᱣᱟᱹᱲ ᱦᱤᱡᱩᱜ ᱢᱮ᱾ ᱟᱨ ᱡᱟᱦᱟᱸ ᱞᱮᱠᱟ ᱜᱮ ᱦᱚᱲ ᱠᱚ ᱨᱚᱲ ᱜᱮᱭᱟ, ᱦᱚᱲᱟᱜ ᱢᱚᱪᱟ ᱫᱚ ᱵᱟᱝ ᱰᱟᱱᱴᱟᱜᱼᱟ᱾ ᱟᱫᱚ ᱚᱱᱟᱛᱤᱧ ᱢᱮᱱᱟ ᱨᱩᱣᱟᱹᱲ ᱦᱤᱡᱩᱜ ᱛᱟᱵᱚᱱ ᱢᱮ᱾ ᱟᱨ ᱟᱢᱟᱜ ᱵᱷᱤᱰᱤᱭᱳ ᱟᱹᱰᱤ ᱡᱟᱹᱥᱛᱤᱧ ᱠᱩᱥᱤᱭᱟᱜᱼᱟ, ᱮᱱᱛᱮ ᱫᱮᱥ ᱵᱤᱫᱮᱥ ᱠᱷᱚᱱ ᱨᱮᱱᱟᱜ ᱮᱢ ᱩᱫᱩᱜᱟ᱾ ᱟᱨ ᱡᱟᱹᱥᱛᱤ ᱪᱮᱫ ᱤᱧ ᱢᱮᱱᱟ, ᱟᱨ ᱱᱚᱝᱠᱟ ᱜᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱟᱞᱮ ᱠᱚ ᱩᱫᱩᱜ ᱞᱮᱢ, ᱟᱨ ᱟᱢ ᱧᱮᱞ ᱠᱟᱛᱮ ᱜᱮ ᱤᱧ ᱦᱚᱸ ᱵᱷᱤᱰᱤᱭᱳ ᱪᱮᱱᱮᱞ, ᱱᱚᱣᱟ ᱪᱮᱱᱮᱞ ᱠᱚᱫᱚᱧ ᱠᱷᱩᱞᱟᱹᱣ ᱠᱟᱫᱟ᱾ ᱟᱨ ᱱᱚᱝᱠᱟ ᱵᱷᱤᱰᱤᱭᱳᱧ ᱵᱮᱱᱟᱣᱮᱫ ᱠᱟᱱᱟ᱾ ᱛᱚᱵᱮ ᱱᱚᱝᱠᱟ ᱩᱫᱩᱜ ᱵᱚᱱ ᱢᱮ, ᱟᱨ ᱱᱚᱣᱟ ᱠᱚ ᱫᱩᱠ ᱵᱤᱯᱚᱫ ᱫᱚ ᱪᱟᱞᱟᱜ ᱛᱮᱜᱮ ᱛᱟᱦᱮᱱᱟ, ᱟᱨ ᱫᱤᱥᱚᱢ ᱨᱮᱱ ᱦᱚᱲ ᱫᱚ ᱵᱟᱠᱚ ᱰᱟᱱᱴᱟᱜᱼᱟ᱾ ᱟᱨ ᱡᱟᱹᱥᱛᱤ ᱤᱧ ᱢᱮᱱᱟ, ᱵᱚᱭᱦᱟ ᱜᱟᱛᱮ ᱠᱚ, ᱟᱯᱮ ᱦᱚᱸ ᱱᱚᱝᱠᱟ ᱯᱮ ᱵᱷᱤᱰᱤᱭᱳ ᱯᱮ ᱵᱮᱱᱟᱣ ᱠᱟᱜ ᱠᱷᱟᱡ, ᱟᱭᱟᱜ ᱚᱠᱚᱭ ᱰᱤᱞᱤᱴ ᱮᱫᱟ ᱚᱱᱟ ᱵᱟᱹᱧ ᱵᱟᱲᱟᱭᱟ, ᱯᱟᱥᱮ ᱨᱟᱸᱜᱟᱣ ᱠᱟᱱ ᱠᱷᱟᱡ ᱫᱚ ᱰᱤᱞᱤᱴᱟᱭ, ᱥᱮ ᱨᱟᱸᱜᱟᱣ ᱠᱟᱱ ᱠᱷᱟᱡ ᱤᱧᱟᱹᱜ ᱵᱷᱤᱰᱤᱭᱳ ᱦᱚᱸ, ᱤᱧᱟᱹᱜ ᱪᱮᱱᱮᱞ ᱦᱚᱸ ᱰᱤᱞᱤᱴ ᱫᱟᱲᱮᱭᱟᱜᱼᱟ᱾ ᱟᱨ ᱪᱮᱫ ᱡᱟᱹᱥᱛᱤ ᱪᱮᱫ ᱢᱮᱱᱟᱜᱼᱟ, ᱱᱚᱸᱰᱮ ᱜᱤᱧ ᱢᱩᱪᱟᱹᱫ ᱮᱫᱟ᱾ ᱟᱹᱰᱤ